ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱢᱤᱫ ᱫᱩᱯᱲᱩᱵ ᱦᱩᱭᱱᱟ 13 ᱢᱟᱨᱪ 2021 ᱫᱷᱚᱱᱮᱠᱟᱞᱤ ᱢᱩᱞᱩᱠ ᱨᱮᱱᱟᱝ ᱜᱚᱲᱟ ᱯᱤᱲ ᱨᱮ ᱵᱮᱞᱛᱚᱞᱟ ᱮᱵᱷᱮᱱ ᱚᱞ ᱤᱛᱩᱱ ᱟᱥᱲᱟ ᱨᱮ᱾ ᱟᱨ ᱚᱱᱟ ᱯᱤᱲ ᱨᱮ ᱯᱟᱨᱜᱟᱱᱟ ᱵᱚᱰᱤ ᱠᱚ ᱜᱚᱴᱷᱚᱱ ᱠᱮᱜᱼᱟ ᱠᱚ᱾ ᱚᱱᱟ ᱫᱩᱲᱩᱵ ᱢᱟᱲᱟᱝ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱵᱚᱸᱜᱟ ᱟᱠᱟᱱ ᱫᱤᱥᱚᱢ ᱯᱟᱨᱜᱟᱱᱟ ᱨᱟᱢᱪᱚᱸᱫᱽᱨᱚ ᱢᱩᱨᱢᱩᱣᱟᱜ ᱪᱤᱛᱟᱹᱨ ᱨᱮ ᱵᱟᱦᱟ ᱢᱟᱞᱟ ᱠᱚ ᱟᱨᱟᱣ ᱠᱮᱜᱼᱟ ᱠᱚ ᱥᱟᱱᱟᱢ ᱦᱚᱲ ᱛᱮ᱾ ᱱᱤᱛᱚᱜ ᱫᱚ ᱦᱩᱜᱽᱞᱤ ᱡᱮᱞᱟ ᱢᱚᱦᱚᱞ ᱨᱤᱱᱤᱡ ᱡᱮᱞᱟ ᱯᱟᱨᱟᱱᱤᱠ ᱢᱟᱱᱚᱛᱟᱱ ᱞᱚᱵᱟᱱ ᱢᱩᱨᱢᱩ ᱪᱤᱛᱟᱹᱨ ᱨᱮ ᱵᱟᱦᱟ ᱢᱟᱞᱟ ᱟᱨᱟᱣ ᱞᱟᱹᱜᱤᱫ ᱱᱮᱦᱚᱨ᱾ ᱵᱟᱦᱟ ᱢᱟᱞᱟᱭ ᱟᱨᱟᱣ ᱛᱟᱵᱚᱱᱟ ᱢᱟᱱᱚᱛᱟᱱ ᱞᱚᱵᱟᱱ ᱢᱩᱨᱢᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱨᱟᱠᱛᱚᱱ ᱥᱚᱵᱷᱟᱯᱚᱛᱤ ᱫᱷᱚᱱᱮᱠᱟᱞᱤ ᱡᱚᱝᱜᱚᱞ, ᱢᱟᱱᱚᱛᱟᱱ ᱞᱚᱠᱷᱚᱱ ᱵᱟᱥᱠᱮ ᱵᱟᱹᱵᱩ ᱜᱚᱢᱠᱮ ᱟᱨᱠᱤ᱾ ᱠᱷᱮᱨᱣᱟᱲ ᱡᱩᱢᱤᱫ ᱜᱟᱶᱛᱟ ᱨᱤᱱᱤᱡ ᱜᱚᱢᱠᱮ ᱥᱤᱵᱩᱨᱟᱢ ᱢᱩᱨᱢᱩ ᱜᱚᱢᱠᱮ᱾ ᱟᱪᱪᱷᱟ, ᱱᱤᱛᱚᱜ ᱫᱚ ᱡᱟᱦᱟᱸᱭ ᱠᱚ ᱢᱮᱱᱟᱜ ᱵᱚᱱᱟ, ᱢᱤᱫ ᱵᱟᱨ ᱦᱮᱡ ᱠᱟᱛᱮ᱾ ᱩᱱᱨᱮ ᱡᱟᱦᱟᱸᱭ ᱯᱟᱨᱜᱟᱱᱟ ᱵᱟᱵᱟ ᱠᱚ ᱵᱮᱨᱮᱫ ᱠᱮᱫ ᱠᱚᱣᱟ, ᱩᱱᱠᱩ ᱫᱚᱠᱚ ᱦᱩᱭᱩᱜ ᱠᱟᱱᱟ ᱠᱚ ᱵᱳᱭᱫᱚᱱᱟᱛᱷ ᱵᱟᱥᱠᱮ, ᱯᱟᱨᱜᱟᱱᱟ ᱢᱟᱱᱤᱠ ᱥᱚᱨᱮᱱ, ᱡᱚᱜᱚ ᱯᱟᱨᱜᱟᱱᱟ ᱱᱤᱛᱟᱭ ᱠᱤᱥᱠᱩ, ᱯᱟᱨᱟᱱᱤᱠ ᱠᱷᱩᱫᱤᱨᱟᱢ ᱴᱩᱰᱩ, ᱜᱚᱰᱮᱛ ᱥᱚᱨᱚᱞ ᱴᱩᱰᱩ, ᱡᱚᱜᱚ ᱜᱚᱰᱮᱛ ᱢᱚᱝᱜᱚᱞ ᱠᱤᱥᱠᱩ, ᱡᱚᱜᱚ ᱯᱟᱨᱟᱱᱤᱠ ᱵᱤᱥᱥᱚᱱᱟᱛᱷ ᱥᱚᱨᱮᱱ, ᱥᱩᱥᱟᱹᱨᱤᱭᱟᱹ᱾ ᱱᱩᱠᱩ ᱛᱮᱦᱮᱧ ᱠᱚ ᱵᱮᱨᱮᱫ ᱠᱮᱫ ᱠᱚᱣᱟ ᱱᱤᱭᱟᱹ ᱯᱤᱲ ᱨᱮ᱾ ᱜᱚᱢᱠᱮ, ᱟᱞᱮ ᱯᱟᱦᱴᱟ ᱥᱮᱫ ᱠᱷᱚᱱ ᱡᱚᱦᱟᱨ ᱜᱮ᱾ ᱟᱨ ᱛᱮᱦᱮᱧ ᱡᱮ ᱱᱚᱣᱟ ᱱᱚᱰᱮ ᱡᱟᱦᱟᱸ ᱜᱟᱞᱢᱟᱨᱟᱣ ᱥᱮ ᱥᱟᱛᱟᱢ ᱡᱟᱦᱟᱸ ᱪᱮᱛᱟᱱ ᱨᱮᱯᱮ ᱜᱟᱞᱢᱟᱨᱟᱣ ᱠᱮᱫ ᱛᱟᱵᱚᱱ ᱫᱚ, ᱱᱚᱣᱟ ᱫᱚ ᱚᱠᱟ ᱨᱮ ᱥᱮ ᱪᱮᱫ ᱪᱮᱛᱟᱱ ᱨᱮᱯᱮ ᱜᱟᱞᱢᱟᱨᱟᱣ ᱠᱮᱫ ᱛᱟᱵᱤᱱᱟ? ᱟᱨ ᱟᱹᱵᱤᱱᱟᱜ ᱡᱩᱫᱤ ᱦᱩᱫᱟᱹ ᱵᱤᱱ ᱞᱟᱹᱭᱟ ᱟᱨ ᱚᱠᱚᱭ ᱠᱚᱠᱚ ᱥᱮᱴᱮᱨ ᱠᱚ ᱛᱟᱦᱮᱸ ᱠᱟᱱᱟ, ᱱᱚᱣᱟ ᱠᱚ ᱡᱩᱫᱤ ᱵᱤᱱ ᱞᱟᱹᱭ ᱥᱟᱰᱮ ᱠᱷᱟᱱ ᱟᱞᱮ ᱴᱷᱮᱱ ᱟᱹᱰᱤ ᱵᱩᱜᱤᱜᱼᱟ᱾ ᱡᱚᱦᱟᱨ ᱜᱮ᱾ ᱟᱹᱞᱤᱧ ᱫᱚ ᱨᱟᱡᱽᱡᱚ ᱦᱮᱢᱵᱨᱚᱢ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱡᱮᱞᱟ ᱯᱟᱨᱜᱟᱱᱟ ᱠᱟᱹᱱᱟᱹᱧ᱾ ᱛᱚ ᱱᱚᱣᱟ ᱦᱩᱜᱽᱞᱤ ᱡᱮᱞᱟ ᱨᱮᱱᱟᱜ ᱢᱩᱞᱩᱠ ᱞᱮᱠᱟᱛᱮ ᱫᱷᱚᱱᱮᱠᱷᱟᱞᱤ ᱢᱩᱞᱩᱠ ᱨᱮ ᱢᱩᱞᱩᱠ ᱠᱚᱢᱤᱴᱤ ᱮᱵᱚᱝ ᱯᱤᱲ ᱠᱚᱢᱤᱴᱤ, ᱜᱚᱲᱟ ᱯᱤᱲ ᱠᱚᱢᱤᱴᱤ ᱵᱮᱱᱟᱣ ᱵᱟᱠᱷᱨᱟ ᱜᱮ ᱱᱚᱰᱮ ᱛᱮᱦᱮᱧ ᱫᱩᱯᱲᱩᱵ ᱦᱩᱭ ᱞᱮᱱᱟ᱾ ᱜᱚᱲᱟ ᱨᱮᱱᱟᱜ ᱵᱮᱞᱛᱚᱞᱟ ᱧᱩᱛᱩᱢᱟᱱ ᱢᱤᱫᱴᱮᱱ ᱡᱟᱭᱜᱟ, ᱟᱹᱫᱤᱵᱟᱹᱥᱤ ᱚᱞ ᱤᱛᱩᱱ ᱟᱥᱲᱟ, ᱱᱚᱣᱟ ᱪᱷᱟᱢᱰᱟ ᱨᱮ᱾ ᱛᱚ ᱱᱚᱣᱟ ᱪᱷᱟᱢᱰᱟ ᱨᱮ ᱛᱮᱦᱮᱧ ᱱᱚᱣᱟ ᱫᱩᱯᱲᱩᱵ, ᱫᱷᱚᱱᱮᱠᱷᱟᱞᱤ ᱢᱩᱞᱩᱠ ᱵᱮᱱᱟᱣ ᱥᱮ ᱯᱤᱲ ᱠᱚᱢᱤᱴᱤ ᱵᱮᱱᱟᱣ ᱫᱩᱯᱲᱩᱵ ᱨᱮ ᱥᱚᱦᱚᱨ ᱥᱮᱴᱮᱨ ᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱚᱱᱚᱛ ᱡᱚᱜᱚ ᱯᱟᱨᱜᱟᱱᱟ ᱢᱟᱱᱚᱛᱟᱱ ᱨᱟᱵᱚᱱ ᱫᱟᱥ ᱜᱚᱢᱠᱮ, ᱨᱟᱵᱚᱱ ᱫᱟᱥ ᱦᱮᱢᱵᱨᱚᱢ ᱜᱚᱢᱠᱮ᱾ ᱟᱨ ᱚᱱᱟ ᱥᱟᱶᱛᱮ ᱥᱮᱴᱮᱨ ᱠᱚ ᱛᱟᱦᱮᱸ ᱠᱟᱱᱟ ᱟᱥᱤᱥ ᱢᱩᱨᱢᱩ, ᱢᱟᱱᱰᱤ, ᱟᱥᱤᱥ ᱢᱟᱱᱰᱤ, ᱚᱠᱷᱤᱞ ᱵᱷᱟᱨᱚᱛᱤᱭᱚ ᱵᱤᱠᱟᱥ ᱯᱚᱨᱤᱥᱚᱫᱽ ᱨᱤᱱᱤᱡ ᱫᱷᱚᱱᱮᱠᱷᱟᱞᱤ ᱢᱩᱞᱩᱠ ᱥᱮ ᱡᱳᱱ ᱨᱤᱱᱤᱡ ᱠᱟᱹᱢᱤᱭᱟᱹ ᱠᱟᱱᱟᱭ ᱥᱚᱢᱯᱟᱫᱚᱠ ᱞᱮᱠᱟᱛᱮ᱾ ᱟᱨ ᱚᱱᱟ ᱥᱟᱶᱛᱮ ᱥᱮᱴᱮᱨ ᱠᱚ ᱛᱟᱦᱮᱸ ᱠᱟᱱᱟ ᱯᱚᱥᱪᱤᱢ ᱵᱚᱝᱜᱚ ᱢᱟᱪᱮᱫ ᱥᱮᱢᱞᱮᱫ ᱥᱩᱛᱨᱮᱛ ᱢᱟᱱᱚᱛᱟᱱ ᱥᱚᱢᱤᱨ ᱠᱤᱥᱠᱩ᱾ ᱟᱨ ᱚᱱᱟ ᱥᱟᱶᱛᱮ ᱦᱩᱜᱽᱞᱤ ᱡᱮᱞᱟ ᱠᱚᱢᱤᱴᱤ ᱨᱤᱱ ᱯᱟᱨᱟᱱᱤᱠ ᱢᱟᱱᱚᱛᱟᱱ ᱞᱚᱵᱟᱱ ᱢᱩᱨᱢᱩ ᱦᱮᱱᱟᱭᱟ, ᱯᱨᱚᱫᱤᱯ, ᱟᱨ ᱚᱱᱟ ᱥᱟᱶᱛᱮ ᱟᱵᱚ ᱪᱟᱸᱫᱩ ᱢᱩᱨᱢᱩ ᱢᱚᱜᱽᱨᱟ ᱠᱷᱚᱱ ᱦᱮᱱᱟᱭᱟ᱾ ᱛᱚ ᱱᱩᱠᱩ ᱠᱚᱣᱟᱜ ᱥᱟᱱᱟᱢ ᱦᱚᱲᱟᱜ ᱜᱚᱲᱚ ᱜᱚᱯᱚᱲᱚ ᱛᱟᱞᱟ ᱛᱮᱜᱮ ᱛᱮᱦᱮᱧ ᱫᱷᱚᱱᱮᱠᱷᱟᱞᱤ ᱢᱩᱞᱩᱠ ᱠᱚᱢᱤᱴᱤ ᱦᱩᱭ ᱥᱟᱹᱛ ᱮᱱᱟ ᱟᱨ ᱚᱱᱟ ᱥᱟᱶᱛᱮ ᱜᱚᱲᱟ ᱯᱤᱲ ᱠᱚᱢᱤᱴᱤ ᱦᱚᱸ ᱦᱩᱭ ᱥᱟᱹᱛ ᱮᱱᱟ᱾ ᱟᱨ ᱱᱚᱣᱟ ᱠᱚᱢᱤᱴᱤ ᱡᱟᱦᱟᱸᱭ ᱦᱩᱭ ᱥᱟᱹᱛ ᱮᱱᱟ, ᱱᱩᱠᱩ ᱠᱚᱢᱤᱴᱤ ᱵᱚᱰᱤ ᱴᱷᱮᱱ ᱱᱚᱣᱟ ᱜᱮ ᱛᱟᱦᱮᱱ ᱠᱟᱱᱟ ᱱᱮᱦᱚᱨ ᱫᱚ, ᱟᱜᱟᱢᱤ ᱫᱤᱱ ᱨᱮ ᱟᱵᱚ ᱯᱚᱥᱪᱤᱢ ᱵᱟᱝᱞᱟ ᱨᱮᱱᱟᱜ ᱥᱟᱱᱛᱟᱲ ᱠᱚᱣᱟᱜ ᱛᱚᱛᱷᱟ ᱵᱷᱟᱨᱚᱛ ᱵᱚᱨᱥᱚ ᱥᱟᱱᱛᱟᱲ ᱠᱚ ᱟᱹᱰᱤ ᱢᱩᱦᱤᱢ ᱚᱠᱛᱚ ᱛᱮᱠᱚ ᱪᱟᱞᱟᱜ ᱠᱟᱱᱟ᱾ ᱱᱚᱣᱟ ᱥᱚᱢᱚᱥᱥᱟ ᱚᱣᱟᱨ ᱨᱟᱠᱟᱵ ᱞᱟᱹᱜᱤᱫ ᱛᱮ ᱱᱚᱣᱟ ᱠᱚᱢᱤᱴᱤ ᱵᱮᱱᱟᱣ ᱠᱷᱩᱵ ᱜᱮ ᱡᱚᱨᱩᱨ ᱛᱟᱦᱮᱸ ᱠᱟᱱᱟ᱾ ᱤᱧ ᱟᱥᱟᱜ ᱠᱟᱹᱱᱟᱹᱧ ᱟᱜᱟᱢᱤ ᱫᱤᱱ ᱨᱮ ᱱᱚᱣᱟ ᱢᱩᱞᱩᱠ ᱮᱵᱚᱝ ᱯᱤᱲ ᱨᱤᱱ ᱟᱵᱚᱨᱮᱱ ᱠᱷᱮᱨᱣᱟᱲ ᱡᱟᱹᱛᱤ ᱠᱚ ᱡᱟᱦᱟᱸᱭ ᱢᱮᱱᱟᱜ ᱠᱚᱣᱟ, ᱱᱚᱣᱟ ᱢᱚᱦᱚᱞ ᱛᱚᱨᱚᱯ ᱠᱷᱚᱱ ᱟᱹᱰᱤ ᱜᱟᱱ ᱩᱯᱚᱠᱟᱨ ᱠᱚ ᱧᱟᱢᱟ᱾ ᱡᱚᱦᱟᱨ ᱜᱮ᱾ ᱢᱟ, ᱡᱚᱦᱟᱨ᱾ ᱟᱨᱦᱚᱸ ᱱᱚᱝᱠᱟ ᱜᱮ ᱥᱟᱱᱟᱢ ᱨᱚᱠᱚᱢᱟᱜ ᱠᱷᱚᱵᱚᱨ ᱧᱟᱢ ᱞᱟᱹᱜᱤᱫ ᱫᱤᱱ ᱴᱤᱵᱷᱤ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ᱾ ᱡᱚᱦᱟᱨ᱾